ᱵᱟᱹᱞᱤᱠᱟ ᱵᱟᱠᱷᱨᱟ, ᱠᱟᱨᱚᱱ ᱧᱮᱞᱚᱜ ᱠᱟᱱᱟ ᱵᱷᱟᱨᱚᱛ ᱫᱤᱥᱚᱢ ᱨᱮ ᱟᱵᱚ ᱠᱟᱱᱟ ᱵᱚᱱ ᱠᱚᱢᱡᱳᱨ ᱜᱮᱭᱟ ᱵᱚᱱ ᱡᱚᱛᱚ ᱨᱚᱠᱚᱢ ᱛᱮ, ᱯᱚᱭᱥᱟ ᱛᱮᱢ ᱢᱮᱱ, ᱴᱟᱠᱟ ᱛᱮᱢ ᱢᱮᱱ, ᱡᱩᱢᱤᱫ ᱛᱮᱢ ᱢᱮᱱ, ᱨᱟᱡᱽᱱᱤᱛᱤ ᱛᱮᱢ ᱢᱮᱱ, ᱥᱟᱢᱟᱡᱤᱠ ᱛᱮᱢ ᱢᱮᱱ, ᱟᱨᱛᱷᱤᱠ ᱛᱮᱢ ᱢᱮᱱ, ᱥᱤᱠᱪᱷᱱᱤᱠ ᱛᱮᱢ ᱢᱮᱱ, ᱚᱠᱟ ᱨᱮᱜᱮ ᱢᱤᱰᱤᱭᱟ ᱦᱚᱸ ᱟᱵᱚᱨᱮᱱ ᱵᱟᱹᱱᱩᱜ ᱠᱚᱣᱟ᱾ ᱟᱵᱚᱣᱟᱜ ᱟᱣᱟᱡᱽ ᱚᱠᱚᱭ ᱩᱴᱷᱟᱹᱣᱟ? ᱛᱷᱟᱱᱟ ᱯᱨᱚᱵᱷᱟᱨᱤ ᱯᱩᱞᱤᱥ ᱫᱤᱠᱩ ᱠᱟᱱᱟ ᱠᱚ, ᱠᱳᱨᱴ ᱨᱮ ᱫᱤᱠᱩ ᱢᱮᱱᱟᱜ ᱠᱚᱣᱟ᱾ ᱟᱫᱚ ᱚᱞᱨᱮᱰᱤ ᱢᱟᱢᱞᱟ ᱢᱟ ᱟᱠᱚ ᱯᱟᱹᱥ ᱨᱮᱠᱚ ᱦᱟᱛᱟᱣᱟ, ᱟᱠᱚ ᱯᱟᱹᱥ ᱨᱮᱠᱚ ᱵᱤᱪᱟᱹᱨᱟ᱾ ᱟᱫᱚ ᱛᱤᱱᱟᱹᱜ ᱫᱤᱱ ᱦᱟᱺᱰᱤ ᱯᱟᱹᱨᱣᱟᱹ ᱨᱮᱵᱚᱱ ᱛᱟᱦᱮᱱᱟ, ᱛᱤᱱᱟᱹᱜ ᱫᱤᱱ ᱢᱮᱞᱟ ᱴᱷᱮᱞᱟ ᱡᱟᱛᱨᱟ ᱰᱨᱟᱢᱟ ᱨᱮᱵᱚᱱ ᱛᱟᱦᱮᱱᱟ, ᱩᱱᱟᱹᱜ ᱫᱤᱱ ᱟᱵᱚ ᱵᱟᱹᱦᱩ ᱵᱤᱴᱤ ᱢᱮᱫ ᱥᱟᱢᱟᱝ ᱨᱮᱠᱚ ᱚᱨ ᱤᱫᱤ ᱠᱚᱣᱟ ᱟᱨ ᱠᱚ ᱨᱮᱯ ᱠᱚᱣᱟ᱾ ᱧᱮᱞᱚᱜ ᱠᱟᱱᱟ᱾ ᱡᱚᱦᱟᱨ, ᱤᱧ ᱜᱮ ᱥᱩᱨᱮᱥ ᱢᱩᱨᱢᱩ᱾ ᱟᱹᱰᱤ ᱫᱩᱠ ᱨᱮᱱᱟᱜ ᱠᱟᱛᱷᱟ ᱠᱟᱱᱟ, ᱛᱮᱦᱮᱧ ᱱᱚᱣᱟ ᱯᱟᱞᱚᱡᱩᱲᱤ ᱨᱮᱵᱚᱱ ᱡᱟᱨᱣᱟ ᱟᱠᱟᱱᱟ ᱢᱤᱫᱴᱮᱱ ᱵᱤᱴᱤ ᱜᱤᱫᱽᱨᱟᱹ ᱱᱟᱭᱟᱭ ᱧᱟᱢ ᱦᱚᱪᱚ ᱠᱷᱟᱹᱛᱤᱨ ᱛᱮ᱾ ᱠᱟᱨᱚᱱ ᱫᱚ ᱱᱚᱣᱟ ᱠᱟᱱᱟ, ᱵᱤᱴᱤ ᱜᱤᱫᱽᱨᱟᱹ ᱥᱟᱶ ᱜᱮᱨ ᱟᱹᱫᱤᱵᱟᱹᱥᱤ ᱭᱟ ᱩᱱᱠᱩ ᱪᱷᱟᱹᱛᱤᱠ ᱠᱚ ᱟᱹᱰᱤ ᱵᱟᱹᱲᱤᱡ ᱱᱟᱦᱟᱪᱟᱨ ᱭᱟ ᱫᱩᱥᱠᱚᱨᱢ ᱠᱚ ᱠᱟᱹᱢᱤ ᱠᱮᱫᱟ᱾ ᱟᱨ ᱧᱮᱞᱚᱜ ᱠᱟᱱᱟ ᱫᱤᱱ ᱯᱨᱚᱛᱤᱫᱤᱱ ᱜᱮ ᱟᱵᱚ ᱟᱹᱫᱤᱵᱟᱹᱥᱤ ᱵᱤᱴᱤ ᱜᱤᱫᱽᱨᱟᱹ ᱥᱟᱶ, ᱟᱹᱫᱤᱵᱟᱹᱥᱤ ᱥᱟᱶ ᱱᱚᱝᱠᱟ ᱱᱟᱦᱟᱪᱟᱨ ᱦᱩᱭᱩᱜ ᱠᱟᱱᱟ᱾ ᱟᱫᱚ ᱛᱤᱱᱟᱹᱜ ᱫᱤᱱ ᱟᱵᱚ ᱥᱟᱶᱛᱮ ᱱᱚᱝᱠᱟ ᱱᱟᱦᱟᱪᱟᱨ ᱦᱩᱭᱩᱜᱼᱟ, ᱛᱤᱱᱟᱹᱜ ᱫᱤᱱ ᱟᱵᱚ ᱥᱟᱶᱛᱮ ᱨᱚᱰᱚᱡ ᱠᱚᱪᱞᱚᱱ ᱦᱩᱭᱩᱜᱼᱟ, ᱟᱨ ᱛᱤᱱᱟᱹᱜ ᱫᱤᱱ ᱱᱚᱝᱠᱟ ᱵᱚᱱ ᱨᱮᱡ ᱦᱚᱪᱚᱜᱼᱟ? ᱱᱚᱣᱟ ᱠᱚ ᱞᱟᱹᱜᱤᱫ ᱟᱯᱮ ᱥᱟᱱᱟᱢ ᱡᱟᱦᱟᱸ ᱛᱤᱱᱟᱹᱜ ᱜᱮ ᱫᱤᱥᱚᱢ ᱨᱮᱱ ᱥᱟᱱᱛᱟᱲ ᱵᱚᱭᱦᱟ ᱢᱮᱱᱟᱜ ᱵᱚᱱᱟ, ᱟᱹᱫᱤᱵᱟᱹᱥᱤ ᱵᱚᱭᱦᱟ ᱢᱮᱱᱟᱜ ᱵᱚᱱᱟ, ᱱᱚᱣᱟ ᱵᱚ ᱚᱠᱟ ᱞᱮᱠᱟ ᱵᱚᱱ ᱠᱮᱴᱮᱡᱚᱜ, ᱚᱠᱟ ᱞᱮᱠᱟ ᱟᱵᱚ ᱦᱚᱸ ᱛᱟᱹᱨᱩᱵ ᱞᱮᱠᱟ ᱜᱟᱨᱡᱟᱣ ᱠᱟᱛᱮ ᱟᱵᱚ ᱪᱷᱟᱹᱛᱤᱠ ᱠᱚ ᱥᱟᱞᱟᱜ ᱵᱚᱱ ᱞᱟᱹᱲᱦᱟᱹᱭ ᱫᱟᱲᱮᱭᱟᱜᱼᱟ, ᱛᱟᱯᱟᱢ ᱫᱟᱲᱮᱭᱟᱜᱼᱟ, ᱡᱟᱦᱟᱸ ᱥᱚᱝᱵᱤᱫᱷᱟᱱᱤᱠ ᱫᱤᱥᱚᱢ ᱨᱮ, ᱞᱳᱠᱛᱚᱱᱛᱨᱚ ᱫᱤᱥᱚᱢ ᱨᱮ, ᱱᱚᱣᱟ ᱞᱟᱹᱜᱤᱫ ᱱᱤᱛᱚᱜ ᱵᱚᱱ ᱡᱩᱢᱤᱫᱚᱜ ᱢᱟ, ᱮᱠᱛᱟᱜ ᱢᱟ, ᱛᱟᱠᱚᱛ ᱵᱚᱱ ᱵᱮᱱᱟᱣ ᱢᱟ, ᱛᱟᱠᱤ ᱟᱵᱚ ᱦᱚᱸ ᱟᱵᱚᱨᱮᱱ ᱵᱟᱹᱭᱨᱤ ᱡᱟᱦᱟᱸ ᱛᱤᱱᱟᱹᱜ ᱜᱮ ᱢᱮᱱᱟᱜ ᱠᱚ, ᱩᱱᱠᱩ ᱠᱚ ᱵᱚᱛᱚᱨᱚᱜ ᱢᱟ᱾ ᱵᱟᱝ, ᱱᱚᱣᱟ 21 ᱥᱚᱛᱟᱵᱫᱤ ᱡᱩᱜᱽ ᱨᱮᱦᱚᱸ ᱟᱹᱫᱤᱵᱟᱹᱥᱤ ᱠᱚ ᱡᱟᱜᱽᱣᱟᱨ ᱮᱱᱟ, ᱡᱩᱢᱤᱫ ᱮᱱᱟ ᱠᱚ, ᱟᱨ ᱱᱤᱛᱚᱜ ᱞᱟᱹᱲᱦᱟᱹᱭ ᱠᱟᱛᱮ ᱟᱠᱚᱣᱟᱜ ᱦᱚᱠ ᱚᱫᱷᱤᱠᱟᱨ ᱠᱚ ᱧᱟᱢᱟ, ᱞᱟᱹᱲᱦᱟᱹᱭ ᱠᱟᱛᱮ ᱱᱮᱭᱟᱭ ᱠᱚ ᱧᱟᱢᱟ᱾ ᱟᱨ ᱛᱮᱦᱮᱧ ᱧᱮᱞ ᱮᱱᱟ, ᱡᱟᱦᱟᱸ ᱛᱤᱱᱟᱹᱜ ᱵᱚᱱ ᱡᱟᱨᱣᱟᱭᱮᱱᱟ, ᱫᱟᱫᱟ ᱛᱟᱠᱚ ᱛᱮᱦᱮᱧ ᱥᱭᱟᱢᱫᱮᱵ ᱫᱟᱫᱟ ᱦᱮᱡ ᱮᱱ ᱛᱟᱵᱚᱱᱟ ᱱᱚᱰᱮ ᱫᱩᱢᱠᱟ ᱠᱷᱚᱱ, ᱥᱟᱦᱮᱵᱽᱜᱚᱸᱡᱽ ᱠᱷᱚᱱ ᱩᱱᱠᱩ ᱠᱚ ᱦᱮᱡ ᱮᱱᱟ, ᱟᱵᱚᱨᱮᱱ ᱫᱩᱢᱠᱟ ᱠᱷᱚᱱ ᱫᱚᱢᱮ ᱠᱚᱲᱟ ᱠᱚ ᱦᱮᱡ ᱮᱱᱟ, ᱫᱮᱣᱜᱷᱚᱨ ᱠᱷᱚᱱ ᱠᱚ ᱦᱮᱡ ᱮᱱᱟ᱾ ᱟᱹᱰᱤ ᱨᱟᱹᱥᱠᱟᱹ ᱦᱚᱸ ᱟᱹᱭᱠᱟᱹᱣ ᱮᱱᱟ ᱠᱤ ᱵᱟᱝ ᱛᱮᱦᱮᱧ ᱵᱟᱹᱭ ᱵᱟᱹᱭ ᱛᱮ ᱟᱵᱚ ᱥᱚᱢᱟᱡᱽ ᱮᱠᱡᱩᱴᱚᱜ ᱠᱟᱱᱟ, ᱡᱩᱢᱤᱫᱚᱜ ᱠᱟᱱᱟ, ᱭᱟ ᱥᱚᱢᱟᱡᱽ ᱨᱮ ᱢᱤᱫᱴᱮᱱ ᱱᱟᱣᱟ ᱡᱟᱜᱽᱨᱚᱱ ᱯᱮᱫᱟᱜ ᱠᱟᱱᱟ᱾ ᱟᱹᱰᱤ ᱨᱟᱹᱥᱠᱟᱹ ᱥᱟᱞᱟᱜ ᱱᱚᱣᱟ ᱟᱯᱮ ᱢᱮᱥᱮᱡᱽ ᱤᱧ ᱮᱢᱟ ᱯᱮ ᱠᱟᱱᱟ ᱠᱤ ᱛᱤᱦᱤᱧ ᱢᱟ ᱟᱯᱮ ᱜᱚᱲᱚᱜ ᱯᱮ, ᱟᱨ ᱡᱟᱦᱟᱸ ᱛᱤᱱᱟᱹᱜ ᱜᱮ ᱱᱚᱝᱠᱟ ᱟᱹᱫᱤᱵᱟᱹᱥᱤ ᱪᱮᱛᱟᱱ ᱨᱮ ᱟᱱᱭᱟᱭ, ᱚᱛᱛᱟᱪᱟᱨ, ᱮᱴᱠᱮᱴᱚᱬᱮ ᱥᱮᱴᱮᱨᱚᱜᱼᱟ, ᱟᱯᱮ ᱢᱤᱫ ᱯᱷᱳᱱ ᱨᱮ, ᱢᱤᱫ ᱣᱟᱴᱥᱮᱯ ᱧᱮᱞ ᱨᱮ ᱦᱤᱡᱩᱜ ᱛᱟᱵᱚᱱ ᱯᱮ᱾ ᱠᱟᱨᱚᱱ ᱟᱵᱚᱣᱟᱜ ᱥᱚᱢᱟᱡᱽ ᱨᱮ ᱱᱤᱛᱚᱜ ᱫᱚ ᱟᱵᱚᱨᱮᱱ ᱡᱟᱦᱟᱸ ᱛᱤᱱᱟᱹᱜ ᱠᱚ ᱞᱟᱦᱟ ᱟᱠᱟᱱ, ᱡᱟᱦᱟᱸ ᱛᱤᱱᱟᱹᱜ ᱜᱮ ᱢᱮᱱᱟᱜ ᱠᱚ, ᱩᱱᱠᱩ ᱱᱤᱛᱚᱜ ᱵᱟᱠᱚ ᱧᱮᱞᱮᱫ ᱵᱚᱱᱟ᱾ ᱟᱨ ᱱᱚᱰᱮᱧ ᱢᱮᱱᱟ ᱠᱤ ᱱᱟ ᱥᱚᱝᱜᱚᱴᱷᱚᱱ ᱦᱚᱸ ᱵᱟᱝ ᱢᱟᱨᱟᱝᱟ, ᱱᱮᱛᱟ ᱦᱚᱸ ᱵᱟᱠᱚ ᱢᱟᱨᱟᱝᱟ, ᱟᱹᱫᱤᱵᱟᱹᱥᱤ ᱠᱚ ᱢᱟᱨᱟᱝᱟ, ᱟᱹᱫᱤᱵᱟᱹᱥᱤ ᱥᱚᱢᱟᱡᱽ ᱢᱟᱨᱟᱝᱟ᱾ ᱛᱤᱱᱟᱹᱜ ᱫᱤᱱ ᱱᱚᱝᱠᱟ ᱨᱚᱰᱚᱡ ᱠᱚᱪᱞᱚᱱ ᱵᱚᱱ ᱛᱟᱦᱮᱱᱟ, ᱛᱤᱱᱟᱹᱜ ᱫᱤᱱ ᱱᱚᱝᱠᱟ ᱵᱟᱵᱚᱱ ᱮᱠᱡᱩᱴᱚᱜᱼᱟ, ᱩᱱᱟᱹᱜ ᱫᱤᱱ ᱟᱵᱚ ᱠᱚ ᱢᱮᱱᱟ, "ᱵᱟᱝ, ᱱᱩᱠᱩ ᱟᱹᱫᱤᱵᱟᱹᱥᱤ ᱫᱚ ᱪᱮᱫ ᱦᱚᱸ ᱵᱟᱹᱱᱩᱜ ᱠᱚᱣᱟ", ᱟᱨ ᱚᱱᱟ ᱤᱭᱟᱹ ᱛᱮᱠᱚ ᱠᱚᱪᱞᱚᱱ᱾ ᱟᱨ ᱵᱟᱨ ᱵᱟᱨ ᱱᱚᱣᱟ ᱮᱠᱡᱟᱢᱯᱚᱞ ᱤᱧ ᱮᱢᱚᱜᱼᱟ ᱠᱤ ᱦᱟᱢᱮᱥᱟ ᱵᱟᱹᱞᱤ ᱠᱟ ᱵᱟᱠᱨᱟ ᱫᱚ ᱠᱚ ᱠᱟᱹᱴᱤᱡ ᱠᱟᱹᱴᱤᱡ ᱡᱤᱵᱽ ᱡᱤᱭᱟᱹᱞᱤ ᱠᱚ ᱤᱭᱟᱹ ᱠᱚᱣᱟ, ᱥᱤᱢ ᱠᱟᱱ, ᱯᱟᱨᱣᱟ ᱠᱟᱱ, ᱢᱮᱨᱚᱢ ᱠᱟᱱ, ᱵᱷᱤᱰᱤ ᱠᱟᱱ, ᱢᱮᱱᱠᱷᱟᱱ ᱱᱤᱛ ᱦᱟᱹᱵᱤᱡ ᱛᱮ ᱡᱚᱝᱜᱚᱞ ᱨᱮᱱ ᱥᱮᱨ ᱫᱚ ᱱᱚᱣᱟ ᱚᱠᱟ ᱨᱮᱦᱚᱸ ᱵᱟᱯᱮ ᱟᱸᱡᱚᱢ ᱠᱟᱫᱟ ᱵᱚᱞᱮ ᱡᱚᱝᱜᱚᱞ ᱨᱮᱱ ᱥᱮᱨ ᱠᱚ ᱵᱟᱹᱞᱤ ᱠᱟ ᱵᱟᱠᱨᱟ ᱠᱚ ᱵᱮᱱᱟᱣᱮᱭᱟ ᱢᱮᱱᱛᱮ᱾ ᱚᱱᱠᱟ ᱜᱮ ᱱᱤᱛᱚᱜ ᱟᱵᱚᱣᱟᱜ ᱦᱩᱭ ᱠᱟᱱᱟ᱾ ᱵᱟᱹᱞᱤᱠᱟ ᱵᱟᱠᱷᱨᱟ, ᱠᱟᱨᱚᱱ ᱧᱮᱞᱚᱜ ᱠᱟᱱᱟ ᱵᱷᱟᱨᱚᱛ ᱫᱤᱥᱚᱢ ᱨᱮ ᱟᱵᱚ ᱠᱟᱱᱟ ᱵᱚᱱ, ᱠᱚᱢᱡᱳᱨ ᱜᱮᱭᱟ ᱵᱚᱱ ᱡᱚᱛᱚ ᱨᱚᱠᱚᱢ ᱛᱮ, ᱯᱚᱭᱥᱟ ᱛᱮᱢ ᱢᱮᱱ, ᱴᱟᱠᱟ ᱛᱮᱢ ᱢᱮᱱ, ᱡᱩᱢᱤᱫ ᱛᱮᱢ ᱢᱮᱱ, ᱨᱟᱡᱽᱱᱤᱛᱤ ᱛᱮᱢ ᱢᱮᱱ, ᱥᱟᱢᱟᱡᱤᱠ ᱛᱮᱢ ᱢᱮᱱ, ᱟᱨᱛᱷᱤᱠ ᱛᱮᱢ ᱢᱮᱱ, ᱥᱤᱠᱪᱷᱱᱤᱠ ᱛᱮᱢ ᱢᱮᱱ, ᱚᱠᱟ ᱨᱮᱜᱮ ᱢᱤᱰᱤᱭᱟ ᱦᱚᱸ ᱟᱵᱚᱨᱮᱱ ᱵᱟᱹᱱᱩᱜ ᱠᱚᱣᱟ᱾ ᱟᱵᱚᱣᱟᱜ ᱟᱣᱟᱡᱽ ᱚᱠᱚᱭ ᱩᱴᱷᱟᱹᱣᱟ? ᱛᱷᱟᱱᱟ ᱯᱨᱚᱵᱷᱟᱨᱤ ᱯᱩᱞᱤᱥ ᱫᱤᱠᱩ ᱠᱟᱱᱟ ᱠᱚ, ᱠᱳᱨᱴ ᱨᱮ ᱫᱤᱠᱩ ᱢᱮᱱᱟᱜ ᱠᱚᱣᱟ᱾ ᱟᱫᱚ ᱚᱞᱨᱮᱰᱤ ᱢᱟᱢᱞᱟ ᱢᱟ ᱟᱠᱚ ᱯᱚᱠᱷ ᱨᱮᱠᱚ ᱦᱟᱛᱟᱣᱟ, ᱟᱠᱚ ᱯᱚᱠᱷ ᱨᱮᱠᱚ ᱵᱤᱪᱟᱹᱨᱟ᱾ ᱟᱫᱚ ᱱᱚᱣᱟ ᱜᱤᱧ ᱢᱮᱱᱟ ᱠᱤ ᱱᱤᱛᱚᱜ ᱚᱞ ᱯᱟᱲᱦᱟᱣ ᱡᱩᱜᱽ ᱨᱮ ᱦᱟᱨ ᱥᱚᱝᱵᱤᱫᱷᱟᱱᱤᱠ ᱯᱚᱫᱽ ᱨᱮ ᱟᱵᱚ ᱵᱚᱱ ᱪᱟᱞᱟᱜ ᱢᱟ, ᱦᱟᱨ ᱥᱚᱝᱵᱤᱫᱷᱟᱱᱤᱠ, ᱪᱟᱦᱮ ᱠᱟᱱ, ᱩᱠᱤᱞ ᱠᱟᱱ, ᱡᱟᱡᱽ ᱠᱟᱱ, ᱚᱸᱰᱮ ᱟᱵᱚ ᱵᱚᱱ ᱪᱟᱞᱟᱜ ᱢᱟ᱾ ᱫᱟᱫᱟ ᱛᱟᱠᱚ ᱢᱮᱱᱟᱜ ᱠᱚ, ᱯᱟᱲᱦᱟᱣ ᱠᱟᱱᱟ, ᱱᱩᱠᱩ ᱠᱚ ᱜᱟᱭᱤᱰ ᱵᱚᱱᱟ, ᱤᱧ ᱜᱟᱭᱤᱰ ᱵᱚᱱᱟ, ᱱᱩᱠᱩ ᱠᱚ ᱱᱤᱛᱚᱜ ᱡᱚᱛᱚ ᱦᱚᱲ ᱵᱚᱱ ᱜᱟᱭᱤᱰ ᱡᱚᱱᱚᱜᱼᱟ, ᱡᱚᱛᱚ ᱦᱚᱲ ᱠᱚ, ᱡᱚᱛᱚ ᱦᱟᱨ ᱯᱚᱫᱽ ᱨᱮᱵᱚᱱ ᱪᱟᱞᱟᱜᱼᱟ᱾ ᱡᱚᱵ ᱛᱚᱠ ᱵᱟᱵᱚᱱ ᱪᱟᱞᱟᱜᱼᱟ, ᱛᱚᱵ ᱛᱚᱠ ᱟᱵᱚᱣᱟᱜ ᱥᱳᱥᱚᱱ ᱦᱩᱭᱩᱜ ᱛᱮᱜᱮ ᱛᱟᱦᱮᱱᱟ᱾ ᱡᱚᱵ ᱛᱚᱠ ᱵᱟᱵᱚᱱ ᱡᱩᱢᱤᱫᱚᱜᱼᱟ, ᱛᱚᱵ ᱛᱚᱠ ᱟᱵᱚᱣᱟᱜ ᱥᱳᱥᱚᱱ ᱦᱩᱭᱩᱜ ᱛᱮᱜᱮ ᱛᱟᱦᱮᱱᱟ᱾ ᱡᱚᱵ ᱛᱚᱠ ᱟᱵᱚ ᱨᱮ ᱱᱚᱝᱠᱟ ᱮᱠᱡᱩᱴᱛᱟ ᱵᱟᱵᱚᱱ ᱯᱮᱫᱮᱭᱟ, ᱛᱚᱵ ᱛᱚᱠ ᱟᱵᱚᱣᱟᱜ ᱥᱳᱥᱚᱱ, ᱚᱱᱭᱟᱭ, ᱚᱛᱛᱟᱪᱟᱨ ᱦᱩᱭᱩᱜᱼᱟ᱾ ᱟᱨ ᱡᱩᱫᱤ ᱛᱤᱱᱟᱹᱜ ᱫᱤᱱ ᱦᱟᱺᱰᱤ ᱯᱟᱹᱨᱣᱟᱹ ᱨᱮᱵᱚᱱ ᱛᱟᱦᱮᱱᱟ, ᱛᱤᱱᱟᱹᱜ ᱫᱤᱱ ᱢᱮᱞᱟ ᱴᱷᱮᱞᱟ ᱡᱟᱛᱨᱟ ᱰᱨᱟᱢᱟ ᱨᱮᱵᱚᱱ ᱛᱟᱦᱮᱱᱟ, ᱩᱱᱟᱹᱜ ᱫᱤᱱ ᱟᱵᱚ ᱵᱟᱹᱦᱩ ᱵᱤᱴᱤ ᱢᱮᱫ ᱥᱟᱢᱟᱝ ᱨᱮᱠᱚ ᱚᱨ ᱤᱫᱤ ᱠᱚᱣᱟ ᱟᱨ ᱠᱚ ᱨᱮᱯ ᱠᱚᱣᱟ᱾ ᱧᱮᱞᱚᱜ ᱠᱟᱱᱟ ᱠᱤ, ᱧᱮᱞ ᱮᱱᱟ ᱠᱤ, ᱠᱚ ᱦᱤᱡᱩᱜ ᱠᱟᱱ ᱛᱟᱦᱮᱱ ᱠᱚ, ᱵᱟᱵᱟ ᱦᱚᱲᱮ ᱛᱟᱦᱮᱸ ᱠᱟᱱᱟ, ᱟᱡ ᱵᱟᱹᱦᱩ ᱥᱟᱶ ᱠᱚ ᱫᱩᱥᱠᱚᱨᱢ ᱠᱚ ᱠᱟᱹᱢᱤ ᱠᱮᱫᱟ, ᱵᱟᱵᱟ ᱦᱚᱲ ᱯᱩᱨᱟᱹ ᱠᱚ ᱫᱟᱞ ᱠᱮᱫᱮᱭᱟ᱾ ᱱᱤᱛ ᱦᱟᱹᱵᱤᱡ ᱛᱮ ᱱᱚᱣᱟ ᱱᱮᱭᱟ ᱨᱮᱱᱟᱜ ᱢᱟᱝ ᱵᱟᱝ ᱦᱩᱭ ᱠᱟᱱᱟ᱾ ᱛᱚ ᱧᱮᱞᱚᱜ ᱠᱟᱱᱟ ᱠᱤ ᱵᱚᱞᱮ ᱛᱤᱱᱟᱹᱜ ᱫᱤᱱ ᱟᱵᱚ ᱥᱟᱶᱛᱮ ᱨᱚᱰᱚᱡ ᱠᱚᱪᱞᱚᱱ ᱦᱩᱭᱩᱜᱼᱟ? ᱟᱫᱚᱧ ᱢᱮᱱᱮᱫ ᱠᱟᱱᱟ ᱵᱟᱝ, ᱱᱤᱛᱚᱜ ᱡᱩᱜᱽ ᱵᱚᱫᱚᱞᱮᱱᱟ, ᱥᱚᱝᱵᱤᱫᱷᱟᱱᱤᱠ ᱡᱩᱜᱽ ᱠᱟᱱᱟ ᱠᱤ ᱚᱞ ᱯᱟᱲᱦᱟᱣ ᱡᱚᱛᱚ ᱠᱷᱚᱱ ᱢᱟᱨᱟᱝ ᱫᱟᱲᱮ ᱠᱟᱱᱟ, ᱡᱩᱢᱤᱫ ᱜᱮ ᱡᱚᱛᱚ ᱠᱷᱚᱱ ᱢᱟᱨᱟᱝ ᱫᱟᱲᱮ ᱠᱟᱱᱟ᱾ ᱟᱵᱚ ᱧᱮᱞᱮᱫ ᱠᱟᱱᱟ ᱟᱵᱚᱣᱟᱜ ᱥᱚᱢᱟᱡᱽ ᱦᱟᱹᱴᱤᱧ ᱞᱟᱹᱜᱤᱫ ᱛᱮ, ᱟᱵᱚᱣᱟᱜ ᱥᱚᱢᱟᱡᱽ ᱪᱟᱵᱟᱭ ᱞᱟᱹᱜᱤᱫ ᱛᱮ ᱡᱳᱨᱥᱳᱨ ᱛᱮ ᱮᱠᱫᱚᱢ ᱠᱚ ᱪᱷᱩᱴᱟᱹᱣ ᱠᱟᱱᱟ᱾ ᱟᱫᱚ ᱱᱚᱣᱟ ᱜᱮ ᱢᱩᱪᱟᱹᱫ ᱨᱮ ᱱᱚᱣᱟ ᱜᱤᱧ ᱢᱮᱱᱟ, ᱟᱹᱰᱤ ᱥᱟᱺᱜᱤᱧ ᱥᱟᱺᱜᱤᱧ ᱠᱷᱚᱱ ᱟᱵᱚᱨᱮᱱ ᱫᱟᱫᱟ ᱛᱟᱠᱚ ᱠᱚ ᱦᱮᱡ ᱠᱟᱱᱟ ᱠᱚ, ᱩᱱᱠᱩ ᱦᱚᱸ ᱛᱷᱚᱲᱟ ᱫᱟᱣ ᱵᱚᱱ ᱮᱢᱟ ᱠᱚᱣᱟ᱾ ᱟᱫᱚᱧ ᱢᱮᱱᱟ ᱠᱤ ᱵᱟᱝ, ᱡᱩᱢᱤᱫ ᱜᱮ ᱢᱟᱨᱟᱝ ᱫᱟᱲᱮ ᱠᱟᱱᱟ᱾ ᱟᱨ ᱱᱤᱛᱚᱜ ᱫᱚ ᱪᱷᱟᱹᱯᱨᱤᱜᱤᱨᱤ ᱵᱟᱹᱜᱤ ᱯᱮ, ᱥᱚᱢᱟᱡᱽ ᱞᱟᱹᱜᱤᱫ ᱦᱩᱫᱤᱥᱚᱜ ᱯᱮ᱾ ᱥᱚᱢᱟᱡᱽ ᱛᱟᱦᱮᱱᱟ ᱛᱚᱵᱮ ᱜᱮ ᱟᱵᱚ ᱵᱚᱱ ᱤᱱᱡᱚᱭ ᱫᱟᱲᱮᱭᱟᱜᱼᱟ, ᱛᱚᱵᱮ ᱜᱮᱵᱚᱱ ᱨᱟᱹᱥᱠᱟᱹ ᱫᱟᱲᱮᱭᱟᱜᱼᱟ, ᱛᱚᱵᱮ ᱜᱮᱵᱚᱱ ᱵᱟᱧᱪᱟᱣ ᱫᱟᱲᱮᱭᱟᱜᱼᱟ᱾ ᱥᱚᱢᱟᱡᱽ ᱜᱮ ᱵᱟᱝ ᱛᱟᱦᱮᱱᱟ, ᱡᱩᱣᱟᱹᱱ ᱠᱚᱲᱟ ᱠᱩᱲᱤ ᱜᱮ ᱵᱟᱠᱚ ᱛᱟᱦᱮᱱᱟ, ᱛᱚ ᱡᱚᱛᱚ ᱟᱵᱚᱣᱟᱜ ᱥᱚᱢᱟᱡᱽ ᱪᱟᱵᱟᱜ ᱛᱟᱵᱚᱱᱟ᱾ ᱟᱫᱚ ᱢᱩᱪᱟᱹᱫ ᱨᱮ ᱱᱚᱣᱟ ᱜᱤᱧ ᱢᱮᱱᱟ, ᱥᱚᱢᱚᱭ ᱵᱟᱹᱱᱩᱜᱼᱟ, ᱵᱟᱠᱷᱟᱡ ᱨᱚᱲ ᱢᱟ ᱟᱹᱰᱤ ᱜᱟᱱ ᱥᱚᱝᱵᱤᱫᱷᱟᱱᱤᱠ ᱠᱟᱛᱷᱟ ᱨᱚᱲ ᱨᱮᱱᱟᱜ ᱛᱟᱦᱮᱸ ᱠᱟᱱᱟ, ᱫᱚᱢᱮ ᱨᱚᱠᱚᱢ ᱨᱚᱲ, ᱟᱫᱚ ᱱᱚᱣᱟ ᱠᱚᱫᱚ ᱵᱟᱹᱧ ᱨᱚᱲᱟ᱾ ᱢᱩᱪᱟᱹᱫ ᱨᱮᱫᱚ ᱟᱱᱛᱤᱢ, ᱢᱟᱱᱮ ᱢᱩᱪᱟᱹᱫ ᱡᱚᱦᱟᱨ ᱱᱚᱣᱟ ᱜᱤᱧ ᱮᱢᱟ ᱯᱮ ᱠᱟᱱᱟ ᱯᱮ ᱠᱤ ᱡᱩᱢᱤᱫᱚᱜ ᱯᱮ᱾ ᱡᱩᱫᱤ ᱵᱟᱵᱚᱱ ᱡᱩᱢᱤᱫᱚᱜ, ᱛᱚ ᱛᱮᱦᱮᱧ ᱱᱩᱭ ᱵᱤᱴᱤ ᱜᱤᱫᱽᱨᱟᱹ ᱥᱟᱶ ᱦᱩᱭ ᱠᱟᱱᱟ, ᱜᱟᱯᱟ ᱟᱯᱮ ᱨᱮᱱ ᱥᱟᱶ ᱦᱩᱭ ᱫᱟᱲᱮᱭᱟᱜᱼᱟ, ᱤᱧ ᱨᱮᱱ ᱥᱟᱶ ᱦᱩᱭ ᱫᱟᱲᱮᱭᱟᱜᱼᱟ᱾ ᱛᱚ ᱱᱚᱣᱟ ᱫᱚ ᱟᱞᱚᱵᱚᱱ ᱦᱩᱫᱤᱥ ᱢᱟ ᱠᱤ ᱯᱟᱞᱚᱡᱩᱲᱤ ᱨᱮ ᱦᱩᱭ ᱠᱟᱱᱟ ᱭᱟ ᱦᱟᱹᱱᱤ ᱥᱟᱶ ᱱᱩᱭ ᱥᱟᱶ, ᱵᱟᱝ, ᱟᱵᱚ ᱨᱮᱱ ᱥᱚᱢᱟᱡᱽ ᱨᱮᱱ ᱥᱟᱶ ᱦᱩᱭ ᱠᱟᱱᱟ᱾ ᱟᱨ ᱪᱷᱟᱹᱛᱤᱠ ᱠᱚ ᱵᱟᱠᱚ ᱜᱚᱲᱚ ᱟᱵᱚᱱ ᱠᱟᱱᱟ᱾ ᱧᱮᱞ ᱮᱱᱟ ᱚᱸᱰᱮ ᱯᱟᱞᱚᱡᱩᱲᱤ ᱢᱳᱲ ᱨᱮ ᱚᱠᱚᱭ ᱜᱮ ᱪᱷᱟᱹᱛᱤᱠ ᱠᱚ ᱵᱟᱠᱚ ᱦᱮᱡ ᱞᱮᱱᱟ᱾ ᱟᱫᱚ ᱱᱚᱣᱟ ᱜᱤᱧ ᱢᱮᱱᱟ ᱠᱤ ᱵᱟᱝ, ᱱᱤᱛᱚᱜ ᱫᱚ ᱟᱯᱱᱟᱨ ᱡᱟᱹᱛᱤ ᱟᱹᱨᱤ ᱵᱟᱧᱪᱟᱣ ᱞᱟᱹᱜᱤᱫ ᱛᱮ, ᱟᱯᱱᱟᱨ ᱥᱚᱢᱟᱡᱽ ᱨᱮᱱ ᱦᱚᱲ ᱵᱟᱧᱪᱟᱣ ᱞᱟᱹᱜᱤᱫ ᱛᱮ ᱟᱵᱚ ᱛᱮᱜᱮ ᱞᱟᱹᱲᱦᱟᱹᱭ ᱦᱩᱭᱩᱜᱼᱟ, ᱟᱵᱚ ᱛᱮᱜᱮ ᱟᱣᱟᱡᱽ ᱩᱴᱷᱟᱹᱣ ᱦᱩᱭᱩᱜᱼᱟ᱾ ᱟᱨ ᱟᱵᱚ ᱞᱟᱹᱜᱤᱫ ᱜᱮ ᱟᱵᱚ ᱛᱮᱜᱮ ᱱᱮᱭᱟᱭ ᱵᱚᱱ ᱢᱟᱝ ᱢᱟ, ᱟᱵᱚ ᱜᱮ ᱱᱤᱛᱚᱜ ᱯᱩᱞᱤᱥ, ᱡᱟᱡᱽ, ᱦᱟᱨ ᱥᱚᱝᱵᱤᱫᱷᱟᱱᱤᱠ ᱯᱚᱫᱽ ᱨᱮᱵᱚᱱ ᱪᱟᱞᱟᱜ ᱢᱟ᱾ ᱡᱚᱦᱟᱨ᱾